ᱦᱚᱭ ᱠᱷᱚᱱ ᱫᱟᱜ ᱛᱮᱭᱟᱨᱚᱜ ᱨᱮᱱᱟᱜ ᱴᱮᱠᱱᱤᱠ ᱢᱟᱫᱽᱫᱷᱚᱢ ᱛᱮ ᱱᱤᱛ ᱦᱚᱲ ᱠᱚ ᱫᱟᱜ ᱠᱚ ᱧᱟᱢᱟ᱾ ᱟᱨ ᱱᱚᱣᱟ ᱴᱮᱠᱱᱤᱠ ᱢᱟᱫᱽᱫᱷᱚᱢ ᱛᱮ ᱱᱤᱛ ᱯᱷᱟᱨᱪᱟ ᱯᱷᱟᱹᱨᱪᱤ ᱫᱟᱜ ᱠᱚ ᱦᱚᱲ ᱠᱚ ᱧᱟᱢ ᱫᱟᱲᱮᱭᱟᱜᱼᱟ᱾ ᱥᱟᱱᱟᱢ ᱠᱚ ᱵᱟᱲᱟᱭ ᱞᱟᱹᱠ ᱠᱟᱱᱟ, ᱦᱚᱭ ᱠᱷᱚᱱ ᱫᱟᱜ ᱛᱮᱭᱟᱨᱚᱜ ᱨᱮᱱᱟᱜ ᱴᱮᱠᱱᱤᱠ ᱦᱚᱛᱮ ᱛᱮᱜᱮ ᱱᱤᱛ ᱫᱟᱜ ᱠᱚ ᱧᱟᱢ ᱮᱫᱟ ᱦᱚᱲ ᱠᱚ᱾ ᱟᱨ ᱱᱚᱣᱟ ᱴᱮᱠᱱᱤᱠ ᱨᱮᱱᱟᱜ ᱢᱮᱥᱤᱱ ᱥᱮᱱᱴᱨᱟᱞ ᱨᱮᱞ ᱨᱮᱱᱟᱜ ᱢᱩᱢᱵᱟᱭ ᱰᱤᱵᱷᱤᱡᱚᱱ ᱟᱜ ᱪᱷᱚ ᱜᱚᱴᱟᱝ ᱥᱴᱮᱥᱚᱱ ᱨᱮ ᱱᱚᱣᱟ ᱧᱩ ᱫᱟᱜ ᱨᱮᱱᱟᱜ ᱢᱮᱥᱤᱱ ᱠᱚ ᱞᱟᱜᱟᱜᱼᱟ᱾ ᱟᱨ ᱱᱚᱣᱟ ᱴᱮᱠᱱᱤᱠ ᱤᱭᱩᱱᱟᱭᱴᱮᱰ ᱱᱮᱥᱚᱱ ᱯᱟᱦᱴᱟ ᱠᱷᱚᱱ ᱢᱚᱧᱡᱩᱨᱤ ᱠᱚ ᱮᱢ ᱟᱠᱟᱫᱟ᱾ ᱟᱨ ᱵᱤᱫᱽᱫᱩᱛ ᱟᱨ ᱵᱟᱭᱩᱢᱚᱱᱰᱚᱞ ᱣᱟᱴᱟᱨ ᱡᱮᱱᱟᱨᱮᱴᱚᱨ ᱩᱯᱚᱠᱚᱨᱚᱱ ᱢᱮᱱᱟᱜ ᱟᱠᱟᱫᱟ ᱱᱚᱣᱟ ᱴᱮᱠᱱᱤᱠ ᱨᱮ, ᱟᱨ ᱡᱟᱦᱟᱸ ᱠᱷᱟᱹᱛᱤᱨ ᱛᱮ ᱦᱚᱲ ᱠᱚ ᱱᱚᱣᱟ ᱫᱟᱜ ᱠᱚ ᱧᱟᱢ ᱫᱟᱲᱮᱭᱟᱜ ᱠᱟᱱᱟ᱾ ᱟᱨ ᱯᱷᱟᱨᱪᱟ ᱯᱷᱟᱹᱨᱪᱤ ᱫᱟᱜ ᱦᱚᱲ ᱠᱚ ᱡᱟᱛᱮ ᱠᱚ ᱧᱩ ᱞᱟᱹᱜᱤᱫ ᱛᱮᱠᱚ ᱮᱴᱠᱮᱴᱚᱬᱮ ᱟᱞᱚ ᱦᱩᱭᱩᱜ ᱢᱟ, ᱚᱱᱟ ᱠᱷᱟᱹᱛᱤᱨ ᱛᱮᱜᱮ ᱱᱚᱣᱟ ᱴᱮᱠᱱᱤᱠ ᱵᱮᱵᱚᱦᱟᱨ ᱠᱟᱛᱮ ᱧᱩ ᱫᱟᱜ ᱨᱮᱱᱟᱜ ᱵᱮᱵᱚᱥᱛᱷᱟ ᱠᱚᱨᱟᱣ ᱦᱩᱭᱩᱜ ᱠᱟᱱᱟ ᱥᱴᱮᱥᱚᱱ ᱨᱮ᱾ ᱟᱨ ᱱᱚᱣᱟ ᱴᱮᱠᱱᱤᱠ ᱛᱮ ᱢᱤᱫ ᱫᱤᱱ ᱛᱮ 1000 ᱞᱤᱴᱟᱨ ᱫᱟᱜ ᱛᱮᱭᱟᱨᱚᱜᱼᱟ᱾ ᱟᱨ ᱱᱚᱣᱟ ᱩᱱ ᱦᱟᱹᱵᱤᱡ ᱜᱮᱭᱟ, ᱡᱟᱦᱟᱸ ᱛᱤᱱ ᱦᱟᱹᱵᱤᱡ ᱛᱮ 18 ᱠᱷᱚᱱ 45 ᱰᱤᱜᱽᱨᱤ ᱥᱮᱞᱥᱤᱭᱟᱥ ᱴᱮᱢᱯᱟᱨᱮᱪᱟᱨ ᱟᱨ 25 ᱠᱷᱚᱱ 100% ᱦᱤᱭᱩᱢᱤᱰᱤᱴᱤ ᱛᱟᱦᱮᱱᱟ, ᱩᱱ ᱦᱟᱹᱵᱤᱡ ᱛᱮᱜᱮ ᱱᱚᱣᱟ ᱴᱮᱠᱱᱤᱠ ᱫᱚ ᱫᱟᱜ ᱛᱮᱭᱟᱨᱚᱜᱼᱟ ᱟᱨ ᱥᱟᱶᱛᱮ ᱦᱚᱲ ᱠᱚ ᱱᱚᱣᱟ ᱫᱟᱜ ᱠᱚ ᱧᱩ ᱫᱟᱲᱮᱭᱟᱜᱼᱟ᱾